ᱦᱮᱸ? ᱟᱨ ᱟᱢ ᱫᱚ ᱜᱩᱨᱵᱷᱤᱱ ᱥᱩᱠᱨᱤ ᱞᱮᱠᱟ ᱪᱚᱴ ᱥᱮᱱ ᱠᱟᱴᱟ ᱠᱟᱛᱮᱢ ᱡᱟᱹᱯᱤᱫ ᱠᱟᱜᱼᱟ, ᱵᱟᱝ? ᱟᱫᱚ᱾ ᱪᱚᱞᱚ᱾ ᱟᱫᱚ ᱪᱮᱫ ᱠᱟᱹᱢᱤ ᱢᱮᱛᱟᱢ ᱠᱟᱱᱟ? ᱦᱮᱸ, ᱪᱚᱞᱚ᱾ ᱦᱮᱸ᱾ ᱫᱩᱲᱩᱵᱚᱜ ᱠᱟᱱ᱾ ᱟᱢ ᱫᱚ ᱞᱟᱡ ᱢᱟ ᱚᱱᱠᱟ ᱞᱟᱹᱴᱩ ᱞᱟᱹᱴᱩ ᱯᱷᱩᱞᱟᱹᱣ ᱪᱟᱵᱟᱜ ᱠᱟᱱ ᱛᱟᱢᱟ ᱥᱮ? ᱟᱢ ᱫᱚ ᱪᱮᱫ ᱠᱚ ᱪᱟᱵᱟᱜ ᱠᱟᱱᱟ ᱢᱟᱥᱮ? ᱢᱟ ᱱᱩᱭ ᱥᱟᱵ ᱠᱟᱛᱮ ᱧᱮᱞ ᱵᱤᱱ᱾ ᱟᱞᱮ ᱫᱤᱫᱤ ᱫᱤᱯᱤᱠᱟ ᱛᱤᱠᱤᱱ ᱫᱚ ᱵᱚᱛᱚᱨ ᱛᱮ ᱫᱟᱹᱲ ᱠᱮᱜᱼᱟ᱾ ᱟᱪᱪᱷᱟ, ᱱᱚᱣᱟ ᱥᱟᱦᱚᱥ ᱫᱚ ᱚᱠᱟ ᱠᱷᱚᱱ ᱵᱤᱱ, ᱛᱤᱥ ᱠᱷᱚᱱᱟᱜ? ᱟᱹᱞᱤᱧ ᱫᱚ ᱥᱤᱢᱲᱤᱯᱟᱲ ᱫᱷᱟᱨᱮ ᱠᱚᱲᱟ ᱠᱟᱱᱟᱞᱤᱧ᱾ ᱚᱦᱚ᱾ ᱮᱯᱟ ᱥᱟᱹᱨ ᱛᱟᱹᱨᱩᱵ ᱠᱚ ᱥᱟᱵ ᱠᱟᱛᱮ ᱤᱧ ᱪᱟᱯᱟᱫ ᱟᱠᱟᱫ ᱠᱚᱣᱟ᱾ ᱚᱦᱚ, ᱢᱟᱱᱮ ᱪᱩᱯᱤ ᱨᱮ ᱥᱟᱵ ᱠᱟᱛᱮ ᱦᱟᱱᱛᱮ? ᱪᱩᱯᱤ ᱨᱮ᱾ ᱦᱟᱹᱛᱤ ᱟᱨ ᱟᱹᱞᱤᱧ ᱫᱚ ᱟᱹᱰᱤ ᱡᱚᱴᱟ ᱡᱩᱴᱤ᱾ ᱡᱚᱴᱟ ᱡᱩᱴᱤ᱾ ᱢᱟᱱᱮ ᱦᱟᱹᱛᱤ ᱟᱹᱰᱤ ᱵᱚᱛᱚᱨ᱾ ᱚᱦᱚ᱾ ᱩᱞ ᱠᱚ ᱢᱤᱫ ᱴᱷᱮᱱ ᱞᱤᱧ ᱦᱟᱞᱟᱝᱟ᱾ ᱚᱦᱚ᱾ ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱢᱟᱱᱮ ᱟᱹᱰᱤ ᱥᱯᱮᱥᱟᱞ ᱵᱷᱤᱰᱤᱭᱳ ᱠᱟᱱᱟ ᱱᱟᱦᱟᱜ᱾ ᱛᱚ ᱦᱤᱨᱟᱹ ᱥᱟᱜᱚᱨ ᱠᱮᱢᱯ ᱨᱮ ᱟᱞᱮ ᱴᱟᱴᱠᱟ ᱜᱮᱞᱮ ᱪᱚᱢᱠᱟᱣᱮᱱᱟ᱾ ᱪᱮᱫ ᱤᱫᱤ ᱠᱟᱛᱮ ᱞᱮ ᱪᱚᱢᱠᱟᱣᱮᱱᱟ, ᱚᱱᱟ ᱫᱚ ᱱᱟᱦᱟᱜ ᱟᱫᱚ ᱤᱧ ᱫᱚ ᱵᱟᱹᱧ ᱞᱟᱹᱭᱟ, ᱚᱱᱟ ᱵᱷᱤᱰᱤᱭᱳ ᱱᱟᱦᱟᱜ ᱢᱮᱱᱟᱜᱼᱟ, ᱚᱱᱟ ᱜᱮᱵᱚᱱ ᱧᱮᱞ ᱞᱮᱜᱮ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱥᱟᱱᱟᱢ ᱠᱚ ᱱᱤᱛᱚᱜ ᱯᱮ ᱧᱮᱞ ᱫᱟᱲᱮᱭᱟᱜ ᱠᱟᱱᱟ, ᱦᱤᱨᱟᱹ ᱥᱟᱜᱚᱨ ᱠᱮᱢᱯ ᱨᱮ ᱡᱳᱨᱥᱳᱨ ᱨᱤᱦᱟᱨᱥᱮᱞ ᱪᱟᱹᱞᱩ ᱟᱠᱟᱱᱟ᱾ ᱛᱚ ᱨᱤᱦᱟᱨᱥᱮᱞ ᱴᱟᱭᱤᱢ ᱨᱮ ᱴᱟᱴᱠᱟ ᱜᱮ ᱦᱟᱸᱜ ᱱᱤᱛᱚᱜ ᱞᱮ ᱪᱚᱢᱠᱟᱣ ᱮᱱᱟ᱾ ᱪᱚᱢᱠᱟᱣ ᱫᱚ ᱱᱚᱣᱟ ᱠᱟᱱᱟ, ᱢᱤᱫᱴᱤᱡ ᱟᱞᱮ ᱱᱟᱣᱟ ᱡᱚᱱᱛᱩᱠ ᱞᱮ ᱧᱮᱞ ᱠᱮᱫᱮᱭᱟ᱾ ᱢᱟᱱᱮ ᱚᱱᱠᱟᱱ ᱡᱚᱱᱛᱩᱠ ᱫᱚ ᱦᱟᱸᱜ ᱛᱤᱥ ᱦᱚᱸ ᱵᱟᱞᱮ ᱧᱮᱞ ᱟᱠᱟᱫ ᱠᱚᱣᱟ, ᱡᱟᱦᱟᱸ ᱯᱷᱚᱞᱚ ᱨᱮᱠᱤ ᱟᱞᱮ ᱯᱩᱨᱟᱹ ᱞᱮ ᱪᱚᱢᱠᱟᱣ ᱩᱛᱟᱹᱨ ᱮᱱᱟ᱾ ᱛᱚ ᱩᱱᱤ ᱯᱮ ᱧᱮᱞ ᱞᱮᱠᱷᱟᱱ ᱦᱟᱸᱜ ᱟᱯᱮ ᱦᱚᱸᱯᱮ ᱪᱤᱱᱦᱟᱹᱣ ᱫᱟᱲᱮᱭᱟᱜᱼᱟ ᱥᱮ ᱵᱟᱝᱟ᱾ ᱛᱚ ᱴᱷᱤᱠ ᱜᱮᱭᱟ, ᱧᱮᱞ ᱧᱚᱜ ᱦᱚᱪᱚᱭ ᱯᱮ ᱛᱟᱵᱚᱱᱟ ᱩᱱᱤ ᱫᱚ ᱪᱤᱞᱤ ᱡᱚᱱᱛᱩᱠ ᱠᱟᱱᱟ ᱦᱟᱸᱜ᱾ ᱛᱚ ᱩᱱᱤ ᱡᱚᱱᱛᱩᱠ ᱫᱚ ᱱᱟᱦᱟᱜ ᱱᱩᱭ ᱠᱟᱱᱟ ᱱᱟᱦᱟᱜ, ᱱᱩᱭ ᱡᱤᱱᱤᱥ ᱠᱟᱱᱟ ᱱᱟᱦᱟᱜ᱾ ᱛᱚ ᱱᱩᱜᱼᱩ ᱱᱩᱭ ᱡᱤᱱᱤᱥ ᱱᱟᱦᱟᱜ ᱡᱩᱫᱤ ᱚᱠᱚᱭ ᱯᱮ ᱪᱤᱱᱦᱟᱹᱣᱮ ᱠᱟᱱ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ, ᱱᱩᱭ ᱫᱚ ᱪᱤᱞᱤ ᱠᱟᱱᱟ ᱱᱟᱦᱟᱜ᱾ ᱟᱞᱮ ᱦᱚᱸ ᱵᱟᱞᱮ ᱞᱟᱹᱭ ᱫᱟᱲᱮᱭᱟᱜ ᱠᱟᱱᱟ, ᱱᱩᱭᱟᱜ ᱧᱩᱛᱩᱢ ᱵᱟᱞᱮ ᱧᱟᱢ ᱫᱟᱲᱮᱭᱟᱜ ᱠᱟᱱᱟ᱾ ᱚᱠᱚᱭ ᱡᱩᱫᱤ ᱯᱮ ᱵᱟᱲᱟᱭ ᱠᱷᱟᱱ ᱠᱟᱹᱡ ᱠᱚᱢᱮᱱᱴ ᱠᱟᱛᱮ ᱞᱟᱹᱭ ᱛᱟᱵᱚᱱ ᱯᱮ, ᱱᱩᱭ ᱫᱚᱭ ᱪᱤᱞᱤ ᱠᱟᱱᱟ᱾ ᱛᱚ ᱧᱮᱞᱮ ᱠᱟᱱ ᱜᱮᱭᱟ ᱯᱮ ᱚᱠᱟ ᱞᱮᱠᱟ ᱰᱷᱤᱠᱚ ᱰᱚᱠᱚᱭ ᱦᱤᱞᱟᱹᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱵᱟᱝ ᱫᱚ ᱦᱚᱭ ᱛᱮᱜᱮ ᱦᱤᱞᱟᱹᱜ ᱠᱟᱱ, ᱵᱟᱝ ᱫᱚ ᱟᱡᱟᱜ ᱢᱟᱱᱮ ᱦᱤᱞᱟᱹᱣ ᱨᱮᱱᱟᱜ ᱠᱚᱱᱰᱤᱥᱚᱱ ᱜᱮ ᱛᱟᱭ ᱚᱱᱠᱟᱱ, ᱚᱱᱟ ᱜᱮ ᱱᱟᱦᱟᱜ ᱵᱟᱞᱮ ᱵᱟᱲᱟᱭ ᱫᱟᱲᱮᱭᱟᱜ ᱠᱟᱱᱟ ᱱᱩᱭ ᱫᱚ ᱦᱟᱸᱜ ᱮ ᱪᱤᱞᱤ ᱠᱟᱱᱟ ᱱᱟᱦᱟᱜ᱾ ᱛᱚ ᱡᱳᱨᱥᱳᱨ ᱱᱟᱦᱟᱜ ᱦᱤᱨᱟᱹ ᱥᱟᱜᱚᱨ ᱠᱮᱢᱯ ᱨᱮ ᱨᱤᱦᱟᱨᱥᱮᱞ ᱪᱟᱹᱞᱩ ᱟᱠᱟᱱᱟ᱾ ᱛᱚ ᱦᱟᱹᱱᱠᱩ ᱯᱮ ᱧᱮᱞ ᱫᱟᱲᱮᱭᱟᱠᱚ ᱠᱟᱱᱟ, ᱱᱚᱣᱟ ᱫᱚ ᱯᱩᱨᱟᱹ ᱥᱤᱨᱤᱭᱟᱥ ᱥᱤᱱ ᱪᱟᱞᱟᱜ ᱠᱟᱱᱟ᱾ ᱱᱚᱣᱟ ᱵᱩᱦᱤ ᱫᱚ ᱮᱠᱪᱩᱭᱮᱞᱤ ᱯᱩᱨᱟᱹ ᱥᱟᱶᱛᱟ ᱨᱮᱱᱟᱜ ᱤᱫᱤ ᱠᱟᱛᱮ ᱱᱟᱦᱟᱜ ᱯᱩᱨᱟᱹ ᱜᱟᱵᱟᱱ ᱟᱠᱟᱫᱼᱟᱭ ᱱᱟᱦᱟᱜ ᱫᱩᱨᱜᱟᱹ ᱥᱟᱨ ᱛᱤᱠᱤᱱ, ᱯᱩᱨᱟᱹ ᱥᱟᱶᱛᱟ ᱪᱮᱫ ᱞᱮᱠᱟᱨᱮ ᱵᱷᱟᱹᱜᱤ ᱛᱟᱦᱮᱱᱟ ᱚᱱᱟ ᱤᱫᱤ ᱠᱟᱛᱮ᱾ ᱛᱚ ᱦᱤᱨᱟᱹ ᱥᱟᱜᱚᱨ ᱡᱩᱫᱤ ᱚᱠᱚᱭ ᱧᱮᱞ ᱨᱮᱱᱟᱜ ᱢᱚᱱᱮ ᱛᱟᱵᱚᱱ ᱢᱮᱱᱟᱜ ᱠᱷᱟᱱ, ᱠᱟᱹᱡ ᱠᱟᱹᱡ ᱪᱩᱞᱩᱝ ᱥᱟᱶᱛᱟ ᱵᱤᱥᱚᱭ ᱡᱩᱫᱤ ᱚᱠᱚᱭ ᱩᱭᱦᱟᱹᱨ ᱢᱮᱱᱟᱜ ᱛᱟᱵᱚᱱ ᱠᱷᱟᱱ, ᱱᱚᱣᱟ ᱡᱟᱛᱨᱟ ᱧᱮᱞ ᱫᱚ ᱱᱟᱦᱟᱜ ᱦᱤᱡᱩᱜ ᱛᱟᱵᱚᱱ ᱯᱮ᱾ ᱱᱚᱣᱟ ᱯᱚᱛᱚᱵ ᱧᱩᱛᱩᱢ ᱫᱚ ᱦᱩᱭᱩᱜ ᱠᱟᱱᱟ ᱨᱩᱯᱮᱨ ᱜᱚᱨᱚᱵᱽ ᱟᱞᱟᱠ ᱡᱟᱹᱲᱤ ᱛᱚᱯᱟᱜ ᱮᱱᱟ ᱢᱟᱭᱟ ᱱᱟᱹᱲᱤ᱾ ᱚᱱᱟ ᱵᱳᱭ ᱫᱚ ᱟᱹᱰᱤ ᱵᱮᱥ ᱵᱩᱡᱷᱟᱹᱜ ᱠᱟᱱᱟ, ᱟᱞᱮ ᱦᱚᱸ ᱵᱮᱥ ᱞᱮ ᱵᱩᱡᱷᱟᱹᱣᱮᱫᱼᱟ, ᱟᱨ ᱟᱯᱮ ᱯᱮ ᱧᱮᱞ ᱞᱮᱠᱷᱟᱱ ᱟᱯᱮ ᱦᱚᱸ ᱵᱮᱥ ᱯᱮ ᱵᱩᱡᱷᱟᱹᱣᱟ᱾ ᱠᱟᱛᱷᱟ ᱫᱚ ᱱᱚᱜᱼᱚ ᱱᱚᱣᱟ ᱜᱮ, ᱠᱷᱟᱹᱞᱤ ᱱᱩᱜᱼᱩ ᱱᱩᱭ ᱡᱤᱱᱤᱥ ᱜᱮ ᱫᱩᱥᱨᱟᱹ ᱟᱨᱦᱚᱸᱧ ᱧᱮᱞ ᱦᱚᱪᱚᱭᱮᱫ ᱯᱮ ᱛᱟᱵᱚᱱᱟ᱾ ᱱᱩᱜᱼᱩ ᱱᱩᱭ ᱡᱤᱱᱤᱥ ᱫᱚ ᱱᱟᱦᱟᱜ ᱪᱤᱞᱤ ᱠᱟᱱᱟ? ᱯᱮ ᱧᱮᱞᱮ ᱠᱟᱱᱟ, ᱯᱩᱨᱟᱹ ᱟᱹᱰᱤ ᱵᱚᱛᱚᱨ ᱜᱮ ᱧᱮᱞᱚᱜ ᱠᱟᱱᱟ᱾ ᱱᱩᱭ ᱫᱚ ᱤᱧ ᱢᱟ ᱠᱟᱰᱮᱡ ᱞᱮᱠᱟᱧ ᱧᱮᱞᱮ ᱠᱟᱱᱟ, ᱛᱚ ᱱᱩᱭ ᱢᱟ ᱦᱤᱞᱟᱹᱜ ᱠᱟᱱᱟ᱾ ᱟᱨᱦᱚᱸ ᱴᱟᱴᱠᱟ ᱜᱮ ᱚᱱᱛᱮ ᱠᱷᱚᱱ ᱩᱰᱟᱹᱣ ᱦᱮᱡ ᱮᱱᱛᱮ ᱟᱨᱦᱚᱸ ᱱᱚᱜᱼᱚ ᱱᱚᱝᱠᱟ, ᱱᱚᱜᱼᱚ ᱱᱚᱝᱠᱟ ᱦᱤᱞᱟᱹᱜ ᱠᱟᱱᱟ᱾ ᱵᱩᱡᱷᱟᱹᱣ ᱥᱮ? ᱚᱠᱚᱭ ᱡᱩᱫᱤ ᱯᱮ ᱵᱟᱲᱟᱭ ᱛᱟᱵᱚᱱ ᱠᱷᱟᱱ ᱠᱚᱢᱮᱱᱴ ᱠᱟᱛᱮ ᱞᱟᱹᱭ ᱯᱮ, ᱱᱩᱭ ᱫᱚ ᱱᱟᱦᱟᱜ ᱪᱤᱞᱤ ᱠᱟᱱᱟ᱾ ᱛᱚ ᱩᱱᱤ ᱡᱤᱱᱤᱥ ᱫᱚ ᱱᱟᱦᱟᱜ ᱱᱩᱭ ᱠᱟᱱᱟ᱾ ᱛᱚ ᱠᱚᱢᱮᱱᱴ ᱠᱟᱛᱮ ᱟᱨᱦᱚᱸ ᱞᱟᱹᱭ ᱛᱟᱵᱚᱱ ᱯᱮ ᱪᱮᱫ ᱞᱮᱠᱟ ᱱᱩᱭ ᱡᱤᱱᱤᱥ ᱫᱚ ᱪᱤᱞᱤ ᱠᱟᱱᱟ᱾ ᱟᱞᱮ ᱢᱟ ᱦᱟᱸᱜ ᱱᱚᱰᱮ ᱡᱚᱛᱚ ᱦᱚᱲ ᱠᱚ ᱧᱮᱞᱮ ᱠᱟᱱᱟ᱾ ᱱᱩᱭ ᱢᱟ ᱱᱟᱣᱟ ᱜᱮ ᱦᱟᱸᱜ ᱧᱮᱞᱚᱜ ᱠᱟᱱᱟ᱾ ᱚᱠᱚᱭ ᱯᱮ ᱵᱟᱲᱟᱭ ᱠᱷᱟᱱ ᱠᱚᱢᱮᱱᱴ ᱠᱟᱛᱮ ᱫᱚ ᱱᱤᱦᱟᱹᱛᱤ ᱞᱟᱹᱭ ᱛᱟᱵᱚᱱ ᱯᱮ, ᱤᱱᱟᱹᱠᱷᱟᱱ ᱟᱨᱦᱚᱸ ᱚᱠᱚᱭ ᱠᱚ ᱵᱟᱠᱚ ᱧᱮᱞ ᱟᱠᱟᱫ ᱠᱚᱣᱟ ᱱᱚᱝᱠᱟᱱ ᱡᱤᱱᱤᱥ ᱦᱟᱸᱜ, ᱩᱱᱠᱩ ᱠᱟᱹᱡ ᱠᱚ ᱧᱮᱞ ᱠᱚᱣᱟ ᱦᱟᱸᱜ᱾ ᱡᱚᱛᱚ ᱦᱚᱲ ᱵᱚᱱ ᱧᱮᱞ ᱠᱚᱣᱟ ᱟᱨ ᱧᱩᱛᱩᱢ ᱦᱚᱸᱵᱚᱱ ᱵᱟᱲᱟᱭᱟ᱾ ᱠᱚ ᱤᱧᱟᱹᱜ ᱢᱚᱱᱮ ᱵᱟᱭ ᱵᱩᱡᱷᱟᱹᱣ ᱞᱮᱫ ᱜᱮᱭᱟ ᱱᱩᱭ ᱡᱤᱱᱤᱥ ᱪᱤᱞᱤ ᱠᱟᱱᱟᱭ᱾ ᱛᱚ ᱧᱮᱞᱮᱭᱟᱵᱚᱱ ᱚᱠᱟ ᱞᱮᱠᱟᱭ ᱛᱟᱲᱟᱢᱮᱜᱼᱟ ᱟᱨ ᱪᱮᱫ ᱮ ᱪᱤᱠᱟᱹᱭᱮᱜᱼᱟ, ᱠᱟᱹᱡ ᱵᱚᱱ ᱧᱮᱞᱮᱭᱟ᱾ ᱮᱱᱛᱮ ᱦᱚᱴᱚᱨ ᱠᱟᱛᱮ ᱵᱚᱱ ᱧᱮᱞᱮᱭᱟ ᱪᱮᱫ ᱞᱮᱠᱟ ᱱᱩᱭ ᱫᱚ ᱱᱟᱦᱟᱜ ᱮ ᱛᱟᱲᱟᱢᱮᱜᱼᱟ ᱥᱮ ᱩᱰᱟᱹᱜ ᱠᱟᱱᱟᱭ, ᱠᱟᱹᱡ ᱵᱚᱱ ᱧᱮᱞ ᱧᱚᱜᱮᱭᱟ ᱱᱟᱦᱟᱜ᱾ ᱛᱚ ᱩᱱᱤ ᱡᱤᱱᱤᱥ ᱢᱟᱯᱮ ᱧᱮᱞ ᱧᱟᱢ ᱫᱟᱲᱮᱭᱟᱭ ᱠᱟᱱ ᱜᱮᱭᱟ, ᱱᱩᱜᱼᱩᱭ ᱛᱟᱨᱟ ᱱᱟᱦᱟᱜ᱾ ᱛᱚ ᱧᱮᱞ ᱞᱮᱜᱮ ᱵᱚᱱ ᱱᱩᱭ ᱦᱚᱴᱚᱨ ᱠᱟᱛᱮ ᱦᱟᱸᱜ ᱩᱰᱟᱹᱜ ᱠᱟᱱᱟ ᱥᱮ ᱛᱟᱲᱟᱢᱮᱜᱼᱟ ᱱᱟᱦᱟᱜ᱾ ᱛᱚ ᱦᱚᱴᱚᱨ ᱞᱮᱜᱮ ᱵᱚᱱ ᱥᱮ ᱚᱠᱟ ᱞᱮᱠᱟ, ᱥᱮ ᱤᱧ ᱥᱮᱱ ᱜᱮ ᱯᱟᱞᱮ ᱩᱰᱟᱹᱣ ᱦᱤᱡᱩᱜᱼᱟ ᱱᱟᱦᱟᱜ᱾ ᱱᱩᱭ ᱫᱚ ᱥᱚᱡᱷᱮ ᱠᱟᱱᱟ ᱱᱟᱦᱟᱜ᱾ ᱳ, ᱳ, ᱢᱟᱭ, ᱚᱠᱟ ᱥᱮᱱ ᱤᱧ ᱴᱷᱮᱱ ᱜᱮ ᱦᱤᱡᱩᱜ ᱠᱟᱱ ᱫᱚ ᱱᱩᱭ ᱢᱟ᱾ ᱴᱟᱴᱠᱟ ᱜᱮ ᱱᱩᱭ ᱢᱟ ᱜᱮᱜᱮᱨᱤᱡ ᱞᱮᱠᱟ ᱫᱟᱹᱲ ᱦᱤᱡᱩᱜ ᱠᱟᱱ ᱫᱚ᱾ ᱱᱩᱠᱤᱱ ᱫᱚ ᱱᱟᱦᱟᱜ ᱥᱭᱟᱢᱚᱫᱟ ᱛᱟᱹᱠᱤᱱ ᱯᱩᱨᱟᱹ ᱥᱟᱦᱚᱥ ᱠᱟᱛᱮ ᱠᱤᱱ ᱪᱟᱯᱟᱫ ᱜᱤᱰᱤ ᱠᱮᱫᱮᱭᱟ᱾ ᱠᱚᱰᱟ ᱜᱮᱭᱟ, ᱱᱩᱭ ᱫᱚ ᱪᱮᱫ ᱥᱮᱬᱟ ᱥᱮᱬᱟ ᱞᱤᱧ ᱪᱟᱯᱟᱫ ᱟᱠᱟᱫ ᱠᱚᱣᱟ᱾ ᱤᱧ ᱫᱚ ᱟᱹᱰᱤ ᱡᱳᱨᱤᱧ ᱵᱚᱛᱚᱨᱚᱜ ᱠᱟᱱ ᱛᱟᱦᱮᱸᱫ, ᱥᱭᱟᱢᱚᱫᱟ ᱛᱟᱹᱠᱤᱱ ᱫᱚ ᱯᱩᱨᱟᱹ ᱠᱤᱱ ᱪᱟᱯᱟᱫ ᱜᱤᱰᱤ ᱠᱮᱫᱮᱭᱟ᱾ ᱟᱪᱪᱷᱟ ᱥᱭᱟᱢᱚᱫᱟ, ᱟᱹᱵᱤᱱ ᱫᱚ ᱪᱤᱞᱤ ᱦᱚᱸ ᱵᱟᱹᱵᱤᱱ ᱵᱚᱛᱚᱨ ᱟᱠᱚᱣᱟ ᱪᱮᱫ ᱪᱚᱝ? ᱟᱹᱞᱤᱧ ᱫᱚ ᱵᱚᱛᱚᱨ ᱜᱮ ᱵᱟᱹᱱᱩᱜ ᱛᱟᱹᱞᱤᱧ, ᱵᱚᱛᱚᱨ ᱪᱮᱫ ᱞᱮᱠᱟ ᱦᱚᱸ ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱯᱩᱨᱟᱹ ᱥᱟᱦᱚᱥ ᱢᱟᱱᱮ ᱥᱟᱦᱚᱥ᱾ ᱟᱪᱪᱷᱟ, ᱱᱚᱣᱟ ᱥᱟᱦᱚᱥ ᱫᱚ ᱚᱠᱟ ᱠᱷᱚᱱ ᱵᱤᱱ, ᱛᱤᱥ ᱠᱷᱚᱱᱟᱜ? ᱥᱤᱢᱲᱤᱯᱟᱲ ᱫᱷᱟᱨᱮ ᱠᱚᱲᱟ ᱠᱟᱱᱟᱞᱤᱧ᱾ ᱚᱦᱚ᱾ ᱱᱩᱭ ᱢᱟ ᱦᱚᱭᱚ ᱰᱚᱵᱚ᱾ ᱥᱟᱹᱨ ᱛᱟᱹᱨᱩᱵ ᱠᱚ ᱥᱟᱵ ᱠᱟᱛᱮ ᱤᱧ ᱪᱟᱯᱟᱫ ᱟᱠᱟᱫ ᱠᱚᱣᱟ᱾ ᱚᱦᱚ, ᱢᱟᱱᱮ ᱪᱩᱯᱤ ᱨᱮ ᱥᱟᱵ ᱠᱟᱛᱮ ᱦᱟᱱᱛᱮ᱾ ᱦᱟᱹᱛᱤ ᱟᱨ ᱟᱹᱞᱤᱧ ᱫᱚ ᱟᱹᱰᱤ ᱡᱚᱴᱟ ᱡᱩᱴᱤ᱾ ᱡᱚᱴᱟ ᱡᱩᱴᱤ᱾ ᱢᱟᱱᱮ ᱦᱟᱹᱛᱤ ᱟᱹᱰᱤ ᱜᱟᱱ ᱵᱚᱛᱚᱨ᱾ ᱚᱦᱚ᱾ ᱩᱞ ᱠᱚ ᱢᱤᱫ ᱴᱷᱮᱱ ᱞᱤᱧ ᱦᱟᱞᱟᱝᱟ᱾ ᱚᱦᱚ᱾ ᱢᱟᱱᱮ ᱩᱱᱠᱩ ᱛᱟᱹᱨᱩᱵ ᱠᱚᱫᱚ ᱯᱩᱨᱟᱹ ᱠᱚ ᱵᱚᱛᱚᱨ ᱟᱹᱵᱤᱱᱟ? ᱵᱚᱛᱚᱨ ᱢᱟᱱᱮ᱾ ᱦᱮᱸ᱾ ᱦᱮᱸ, ᱦᱮᱸ᱾ ᱟᱹᱞᱤᱧ ᱟᱹᱰᱤ ᱠᱚᱲᱟ ᱠᱚᱲᱟ ᱠᱷᱟᱱ ᱛᱟᱹᱨᱩᱵ ᱰᱟᱝᱨᱤ ᱢᱤᱫᱴᱮᱱ ᱜᱟᱱ ᱨᱮ ᱫᱟᱜ ᱦᱚᱸᱞᱤᱧ ᱧᱩ ᱦᱚᱪᱚᱭᱮᱫ ᱠᱚᱣᱟ᱾ ᱛᱚ ᱱᱚᱜᱼᱚ ᱱᱚᱝᱠᱟ ᱥᱟᱢᱚᱫᱟ ᱛᱟᱹᱠᱤᱱᱟᱜ ᱥᱟᱦᱚᱥ ᱢᱟᱱᱟᱣ ᱦᱩᱭᱩᱜᱼᱟ᱾ ᱤᱧ ᱢᱟ ᱟᱹᱰᱤ ᱡᱳᱨᱤᱧ ᱵᱚᱛᱚᱨᱮᱱᱟ, ᱛᱚ ᱥᱟᱢᱚᱫᱟ ᱛᱟᱹᱠᱤᱱ ᱥᱟᱵ ᱠᱟᱛᱮ ᱠᱤᱱ ᱪᱟᱯᱟᱫ ᱜᱤᱰᱤ ᱠᱮᱫᱮᱭᱟ᱾ ᱚᱱᱟ ᱠᱷᱚᱱᱤᱧ ᱵᱟᱲᱟᱭ ᱠᱮᱜᱼᱟ ᱥᱟᱢᱚᱫᱟ ᱛᱟᱹᱠᱤᱱ ᱫᱚ ᱟᱹᱰᱤ ᱥᱟᱦᱚᱥ ᱠᱚᱲᱟ ᱠᱟᱱᱟ ᱠᱤᱱ᱾ ᱢᱟᱱᱟᱣ ᱦᱩᱭᱩᱜᱼᱟ᱾ ᱛᱚ ᱥᱟᱢᱚᱫᱟ ᱯᱩᱨᱟᱹᱭ ᱨᱟᱹᱜᱤ ᱩᱛᱟᱹᱨᱮᱱᱟ᱾ ᱫᱩᱥᱨᱟᱹ ᱟᱨᱦᱚᱸ ᱠᱟᱹᱡ ᱧᱮᱞ ᱞᱮᱭᱟ ᱵᱚᱱ ᱪᱮᱫ ᱞᱮᱠᱟ ᱱᱟᱦᱟᱜ ᱱᱩᱭ ᱫᱚᱭ᱾ ᱟᱪᱪᱷᱟ ᱥᱟᱢᱚᱫᱟ, ᱟᱨᱦᱚᱸ ᱫᱩᱥᱨᱟᱹ ᱵᱤᱱ ᱟᱹᱜᱩ ᱠᱮᱫᱮᱭᱟ, ᱟᱹᱞᱤᱧ ᱢᱟ ᱵᱚᱛᱚᱨ ᱜᱮᱞᱤᱧ ᱵᱩᱡᱷᱟᱹᱣᱮᱫᱼᱟ᱾ ᱛᱟᱦᱚᱞᱮ ᱱᱩᱭ ᱫᱚ ᱱᱟᱦᱟᱜ ᱵᱚᱱ ᱠᱟᱹᱡ ᱵᱚᱱ ᱯᱟᱲᱦᱟᱣ ᱧᱚᱜᱮᱭᱟ ᱪᱮᱫ ᱪᱚᱝ ᱱᱟᱦᱟᱜ, ᱡᱟᱦᱟᱸ ᱯᱚᱨᱚᱵᱚᱜ ᱠᱟᱱᱟ ᱱᱟᱦᱟᱜ᱾ ᱟᱫᱚ ᱱᱩᱭ ᱠᱚ ᱵᱚᱛᱚᱨᱟᱭ ᱠᱟᱱᱟ ᱥᱮ, ᱚᱱᱟ ᱛᱮᱫᱚ ᱥᱩᱨ ᱧᱚᱜ ᱛᱮᱧ ᱟᱹᱜᱩ ᱟᱠᱟᱫᱮᱭᱟ᱾ ᱚᱦᱚ᱾ ᱱᱩᱭ ᱫᱚᱠᱚ ᱢᱮᱛᱟᱭᱟ ᱵᱤᱱ ᱵᱞᱮᱰ ᱵᱟᱹᱨᱠᱩ, ᱢᱟᱱᱮ ᱦᱚᱭᱚ ᱰᱚᱵᱚᱜ᱾ ᱦᱚᱭᱚ ᱰᱚᱵᱚᱜ ᱵᱟ᱾ ᱢᱟᱱᱮ ᱵᱤᱱ ᱵᱞᱮᱰ ᱵᱟᱨᱠᱚ᱾ ᱦᱚᱭᱚ ᱰᱚᱵᱚᱜ᱾ ᱦᱚᱭᱚ ᱰᱚᱵᱚᱜ ᱵᱟ᱾ ᱚᱦᱚ᱾ ᱵᱤᱱ ᱵᱞᱮᱰ ᱵᱟᱹᱨᱠᱩ ᱢᱟᱱᱮ ᱦᱚᱭᱚ ᱰᱚᱵᱚᱜ᱾ ᱚᱦᱚ᱾ ᱟᱪᱪᱷᱟ ᱫᱤᱫᱤ, ᱟᱹᱵᱤᱱ ᱵᱤᱱ ᱧᱮᱞ ᱵᱟᱲᱟ ᱟᱠᱟᱫ ᱠᱚᱣᱟ? ᱢᱟ ᱱᱩᱭ ᱥᱟᱵ ᱠᱟᱛᱮ ᱧᱮᱞ ᱵᱤᱱ᱾ ᱫᱤᱫᱤ ᱛᱤᱠᱤᱱ ᱦᱚᱸ ᱫᱚ ᱵᱚᱛᱚᱨ ᱛᱮ ᱫᱟᱹᱲ ᱠᱮᱜᱼᱟ᱾ ᱫᱤᱫᱤ ᱛᱤᱠᱤᱱ ᱦᱚᱸ ᱯᱩᱨᱟᱹ ᱠᱤᱱ ᱵᱚᱛᱚᱨᱮᱱᱟ, ᱟᱫᱚ ᱵᱟᱹᱠᱤᱱ ᱧᱮᱞ ᱟᱠᱟᱫ ᱠᱚᱣᱟ ᱥᱮ ᱤᱧ ᱦᱚᱸ ᱵᱟᱹᱧ ᱧᱮᱞ ᱟᱠᱟᱫ ᱠᱚᱣᱟ᱾ ᱟᱫᱚ ᱠᱚ, ᱟᱪᱪᱷᱟ, ᱱᱩᱠᱩ ᱫᱚᱠᱚ ᱱᱩᱭ ᱫᱚ ᱵᱟᱭ ᱜᱮᱜᱮᱨᱟ, ᱦᱚᱭᱚᱣᱟᱭ᱾ ᱦᱚᱭᱚᱣᱟᱭ᱾ ᱦᱚᱭᱚ᱾ ᱟᱪᱪᱷᱟ, ᱱᱩᱠᱩ ᱫᱚ ᱵᱤᱥ ᱫᱚ ᱢᱮᱱᱟᱜ ᱛᱟᱠᱚᱣᱟ ᱥᱮ ᱵᱟᱝ? ᱱᱩᱠᱩᱣᱟᱜ ᱵᱤᱥ ᱫᱚ ᱢᱮᱱᱟᱜ ᱜᱮᱭᱟ, ᱮᱠᱷᱮᱱ ᱱᱩᱠᱩᱣᱟᱜ ᱵᱤᱥ ᱫᱚ ᱜᱮᱨ ᱛᱟᱨᱟ ᱫᱚ ᱵᱟᱝ ᱵᱩᱡᱷᱟᱹᱜᱼᱟ᱾ ᱜᱮᱨ ᱛᱮᱫᱚ ᱵᱟᱝ ᱵᱩᱡᱷᱟᱹᱜᱼᱟ? ᱜᱮᱨ ᱛᱟᱨᱟ ᱫᱚ ᱵᱟᱝ ᱵᱩᱡᱷᱟᱹᱜᱼᱟ᱾ ᱚᱦᱚ, ᱛᱟᱭᱚᱢ ᱛᱮ? 6 ᱢᱟᱥ ᱯᱚᱨᱮ ᱮᱱᱟ᱾ 6 ᱢᱟᱥ ᱯᱚᱨᱮ ᱮᱱᱟ ᱵᱟᱝ? ᱚᱦᱚ᱾ ᱟᱪᱪᱷᱟ, ᱡᱩᱫᱤ ᱢᱟ 6 ᱢᱟᱥ ᱯᱚᱨᱮ ᱵᱷᱤᱡᱟᱹᱜᱼᱟ, ᱱᱩᱠᱩ ᱵᱟᱠᱷᱨᱟ ᱤᱧᱡᱮᱠᱥᱚᱱ ᱠᱚᱫᱚ ᱚᱰᱚᱠ ᱠᱟᱱᱟ? ᱢᱤᱫ ᱦᱚᱲᱮ ᱜᱩᱡᱩᱜ ᱢᱟᱱᱮ ᱤᱧᱡᱮᱠᱥᱚᱱ ᱛᱮ ᱵᱟᱧᱪᱟᱣ ᱦᱩᱭᱩᱜᱼᱟ᱾ ᱤᱧᱡᱮᱠᱥᱚᱱ ᱫᱚ ᱵᱟᱹᱪᱩᱜᱼᱟ ᱱᱚᱣᱟ ᱫᱚ᱾ ᱱᱚᱣᱟ ᱫᱚ ᱵᱟᱹᱪᱩᱜᱼᱟ? ᱛᱟᱯᱟᱜ ᱨᱟᱱ᱾ ᱛᱟᱯᱟᱜ ᱨᱟᱱ᱾ ᱱᱚᱣᱟ ᱫᱚ ᱱᱩᱠᱩᱣᱟᱜ ᱨᱟᱱ ᱦᱩᱭᱩᱜ ᱠᱟᱱᱟ, ᱦᱮᱸ᱾ ᱦᱟᱴ ᱨᱮᱭᱟᱜ ᱨᱟᱹᱜᱟᱹᱣ ᱛᱮ, ᱥᱮᱸᱜᱮᱞ ᱨᱮᱭᱟᱜ ᱫᱷᱟᱹᱜᱟᱹᱣ ᱛᱮ, ᱢᱩᱡ ᱯᱟᱸᱡᱟ, ᱥᱤᱠᱲᱤᱡ ᱠᱚᱞᱡᱟ, ᱱᱚᱣᱟ ᱠᱚ ᱢᱮᱥᱟ ᱠᱟᱛᱮ ᱢᱤᱫᱴᱮᱱ ᱛᱟᱯᱟᱜ ᱪᱟᱱ ᱪᱟᱵᱟᱜᱼᱟ᱾ ᱛᱟᱦᱞᱮ ᱱᱚᱣᱟ ᱨᱮᱱᱟᱜ ᱨᱟᱱ ᱠᱚᱫᱚ ᱱᱚᱣᱟ ᱠᱟᱱᱟ ᱵᱟᱝ? ᱚ, ᱟᱫᱚ ᱤᱧ ᱫᱚ ᱱᱟᱦᱟᱜ ᱟᱹᱰᱤ ᱡᱳᱨᱤᱧ ᱵᱚᱛᱚᱨᱚᱜ ᱠᱟᱱᱟ, ᱥᱟᱶᱛᱮ ᱫᱤᱯᱤᱠᱟ ᱫᱤᱫᱤ ᱥᱩᱨ ᱨᱮᱜᱮ ᱱᱟᱦᱟᱜ ᱱᱩᱭ ᱢᱟ ᱛᱟᱦᱮᱸ ᱠᱟᱱᱟ, ᱟᱡ ᱦᱚᱸᱭ ᱵᱚᱛᱚᱨᱮᱱᱟ, ᱤᱧ ᱦᱚᱸᱧ ᱵᱚᱛᱚᱨᱮᱱᱟ, ᱥᱟᱶᱛᱮ ᱡᱚᱛᱚ ᱦᱚᱲ ᱠᱚᱜᱮ ᱠᱚ ᱵᱚᱛᱚᱨᱮᱱᱟ᱾ ᱟᱫᱚ ᱟᱞᱮ ᱢᱟ ᱵᱟᱞᱮ ᱵᱟᱲᱟᱭ ᱛᱟᱦᱮᱸᱫ, ᱟᱹᱵᱤᱱ ᱫᱚ ᱡᱮᱦᱮᱛᱩ ᱥᱤᱢᱲᱤᱯᱟᱲ ᱠᱚᱲᱟ ᱠᱟᱱᱟ ᱵᱤᱱ, ᱚᱱᱟ ᱛᱮᱵᱤᱱ ᱵᱟᱲᱟᱭ ᱠᱮᱜᱼᱟ ᱱᱩᱭ ᱫᱚ᱾ ᱟᱹᱞᱤᱧᱟᱜ ᱢᱳᱵᱟᱭᱤᱞ ᱨᱮ᱾ ᱚᱦᱚ, ᱢᱟᱱᱮ ᱟᱹᱵᱤᱱ ᱫᱚ ᱦᱟᱸᱜ ᱵᱚᱛᱚᱨ ᱜᱮ ᱵᱟᱝᱟ ᱱᱟᱦᱟᱜ ᱱᱩᱭ ᱫᱚ ᱵᱟᱝ? ᱵᱟᱝ᱾ ᱟᱹᱰᱤ ᱥᱟᱦᱚᱥ ᱠᱚᱲᱟ ᱠᱟᱱᱟ ᱵᱤᱱ᱾ ᱟᱫᱚ ᱦᱟᱱᱮ ᱜᱮᱜᱮᱨᱟᱜ ᱞᱮᱠᱟ᱾ ᱴᱷᱤᱠ ᱜᱮᱭᱟ, ᱟᱫᱚ ᱱᱩᱭ ᱤᱫᱤ ᱠᱟᱛᱮ ᱢᱟ ᱟᱹᱰᱤ ᱜᱟᱱ ᱠᱟᱛᱷᱟ ᱵᱚ ᱵᱟᱲᱟᱭ ᱠᱮᱜᱼᱟ᱾ ᱦᱳᱭ, ᱦᱳᱭ᱾ ᱱᱩᱭ ᱦᱚᱸ ᱯᱟᱞᱮ ᱨᱮᱸᱜᱮᱡ ᱟᱠᱟᱫᱮᱭᱟ, ᱠᱟᱹᱴᱤᱡ ᱵᱚ ᱟᱹᱛᱤᱧ ᱵᱟᱲᱟ ᱧᱚᱜ ᱟᱹᱛᱤᱧ ᱢᱟ ᱦᱚᱪᱚ, ᱦᱳᱭ᱾ ᱛᱚ ᱱᱤᱛᱚᱜ ᱫᱚ ᱨᱤᱦᱟᱨᱥᱮᱞ ᱡᱳᱨᱥᱳᱨ ᱪᱟᱹᱞᱩ ᱟᱠᱟᱱ ᱛᱟᱦᱮᱸᱫ, ᱢᱤᱫᱴᱟᱝ ᱥᱤᱱ ᱠᱚᱢᱯᱞᱤᱴ ᱮᱱᱟ᱾ ᱟᱫᱚ ᱥᱟᱨ ᱱᱟᱦᱟᱜ ᱱᱤᱛᱚᱜ ᱱᱟᱦᱟᱜ ᱟᱵᱚ ᱰᱟᱭᱨᱮᱠᱥᱚᱱ ᱥᱟᱨ ᱱᱟᱦᱟᱜ ᱡᱟᱦᱟᱸᱭ ᱢᱮᱱᱟᱜ ᱠᱤᱱ ᱛᱟᱵᱚᱱᱟ, ᱦᱚᱨᱤᱢᱳᱦᱚᱱ ᱜᱚᱢᱠᱮ ᱛᱤᱠᱤᱱ, ᱩᱱᱠᱤᱱ ᱱᱟᱦᱟᱜ ᱱᱤᱛᱚᱜ ᱱᱟᱦᱟᱜ ᱠᱟᱹᱡ ᱠᱤᱱ ᱪᱟ ᱧᱚᱜ ᱠᱤᱱ ᱧᱩ ᱧᱚᱜᱮᱜᱼᱟ᱾ ᱫᱤᱱ ᱥᱟᱨᱟ ᱵᱚᱠᱚᱲ ᱵᱚᱠᱚᱲ ᱯᱨᱚᱢᱯᱴᱤᱝ ᱨᱮ ᱢᱮᱱᱟᱜ ᱠᱤᱱᱟ ᱛᱚ, ᱚᱱᱟ ᱠᱷᱟᱹᱛᱤᱨ ᱱᱟᱦᱟᱜ ᱪᱟ ᱠᱤᱱ ᱧᱩ ᱧᱚᱜᱮᱜᱼᱟ ᱱᱟᱦᱟᱜ᱾ ᱛᱚ ᱧᱮᱞ ᱫᱟᱲᱮᱭᱟᱠᱤᱱ ᱠᱟᱱᱟ ᱯᱮ, ᱦᱟᱹᱱᱤ ᱠᱤᱱ ᱦᱟᱱᱟ ᱥᱟᱺᱜᱤᱧ ᱨᱮ ᱢᱮᱱᱟᱜ ᱠᱤᱱᱟ᱾ ᱟᱫᱚ ᱩᱱᱠᱤᱱ ᱥᱟᱨ ᱥᱩᱨ ᱫᱚ ᱦᱟᱸᱜ ᱵᱟᱹᱧ ᱪᱟᱞᱟᱜ ᱠᱟᱱᱟ, ᱮᱱᱛᱮ ᱨᱮᱦᱚᱸ ᱥᱟᱺᱜᱤᱧ ᱠᱷᱚᱱᱤᱧ ᱫᱮᱠᱷᱟᱣ ᱧᱚᱜ ᱟᱯᱮ᱾ ᱛᱚ ᱦᱟᱱᱠᱤᱱ ᱛᱟᱨᱟ ᱦᱚᱨᱤᱢᱳᱦᱚᱱ ᱥᱟᱨ ᱛᱟᱹᱠᱤᱱ ᱪᱟ ᱠᱤᱱ ᱧᱩ ᱠᱮᱫ ᱛᱮ ᱪᱟ ᱠᱚᱯ ᱫᱚ ᱦᱟᱸᱜ ᱚᱸᱰᱮ ᱠᱤᱱ ᱫᱚᱦᱚ ᱠᱮᱜᱼᱟ᱾ ᱟᱫᱚ ᱱᱤᱛᱚᱜ ᱫᱚ ᱱᱟᱦᱟᱜ ᱟᱨᱦᱚᱸ ᱱᱮᱠᱥᱴ ᱥᱤᱱ ᱪᱟᱹᱞᱩᱜᱼᱟ᱾ ᱟᱫᱚ ᱛᱚ ᱟᱵᱚᱨᱮᱱ ᱟᱨᱴᱤᱥᱴ ᱠᱚᱫᱚ ᱱᱩᱠᱩ ᱱᱟᱦᱟᱜ ᱠᱚ ᱫᱩᱲᱩᱵ ᱟᱠᱟᱱ ᱛᱟᱵᱚᱱᱟ, ᱯᱩᱨᱟᱹ ᱨᱮᱰᱤ ᱠᱟᱛᱮ ᱡᱮ ᱡᱟᱦᱟᱨ ᱠᱷᱟᱛᱟ ᱥᱟᱵ ᱠᱟᱛᱮ ᱠᱚ ᱫᱩᱲᱩᱵ ᱟᱠᱟᱱᱟ᱾ ᱟᱫᱷᱟᱱ ᱫᱚ ᱪᱮᱭᱟᱨ ᱨᱮ ᱢᱮᱱᱟᱜ ᱠᱚ ᱛᱟᱵᱚᱱᱟ, ᱟᱫᱷᱟᱱ ᱫᱚ ᱢᱚᱥᱲᱟ ᱠᱚᱨᱮ ᱢᱮᱱᱟᱜ ᱠᱚ ᱛᱟᱵᱚᱱᱟ, ᱠᱟᱨᱚᱱ ᱫᱤᱱ ᱥᱟᱨᱟ ᱚᱛ ᱨᱮᱦᱚᱸ ᱵᱟᱝ ᱵᱮᱥ ᱵᱩᱡᱷᱟᱹᱜᱼᱟ, ᱪᱚᱴ ᱨᱮᱦᱚᱸ ᱵᱮᱥ ᱵᱟᱝ ᱵᱩᱡᱷᱟᱹᱜᱼᱟ᱾ ᱚᱱᱟᱛᱮ ᱪᱮᱭᱟᱨ ᱠᱚᱨᱮ, ᱚᱛ ᱠᱚᱨᱮ ᱠᱚ ᱫᱩᱲᱩᱵ ᱟᱠᱟᱱ ᱛᱟᱵᱚᱱᱟ᱾ ᱛᱚ ᱱᱩᱠᱩ ᱟᱹᱰᱤ ᱥᱤᱨᱤᱭᱟᱥ ᱱᱟᱦᱟᱜ ᱨᱤᱦᱟᱨᱥᱮᱞ ᱪᱟᱹᱞᱩ ᱟᱠᱟᱱᱟ, ᱢᱟᱱᱮ ᱡᱳᱨᱥᱳᱨ ᱪᱟᱹᱞᱩ ᱟᱠᱟᱱᱟ᱾ ᱛᱚ ᱱᱩᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱢᱟᱱᱮ ᱡᱮ ᱡᱟᱦᱟᱨ ᱠᱟᱹᱢᱤ ᱨᱮ ᱵᱮᱥᱛᱚ ᱢᱮᱱᱟᱜ ᱠᱚᱣᱟ᱾ ᱚᱱᱟ ᱠᱷᱟᱹᱛᱤᱨ ᱱᱩᱠᱩ ᱫᱚ ᱦᱟᱸᱜ ᱡᱟᱹᱥᱛᱤ ᱫᱚ ᱵᱟᱝ ᱰᱤᱥᱴᱟᱵᱽ ᱥᱟᱱᱟᱧ ᱠᱟᱱᱟ ᱱᱟᱦᱟᱜ᱾ ᱦᱚᱸ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ᱾ ᱱᱤᱭᱟᱹ ᱯᱚᱨᱮ ᱟᱨᱦᱚᱸ ᱪᱮᱫ ᱵᱚᱱ ᱪᱤᱠᱟᱹᱭᱮᱫᱼᱟ ᱱᱟᱦᱟᱜ, ᱱᱤᱭᱟᱹ ᱯᱚᱨᱮ ᱟᱨᱦᱚᱸ ᱪᱮᱫ ᱪᱤᱠᱟᱹ ᱨᱮᱱᱟᱜ ᱢᱮᱱᱟᱜᱼᱟ, ᱠᱟᱹᱡ ᱵᱞᱚᱜ ᱨᱮ ᱱᱟᱦᱟᱜ ᱠᱚᱱᱴᱤᱱᱤᱭᱩ ᱛᱟᱦᱮᱱ ᱯᱮ, ᱡᱩᱫᱤ ᱱᱮᱠᱥᱴ ᱵᱷᱤᱰᱤᱭᱳ ᱧᱮᱞ ᱥᱟᱱᱟᱭᱮᱫ ᱯᱮ ᱛᱟᱵᱚᱱ ᱠᱷᱟᱱ᱾